ᱥᱮᱴᱮᱨᱮᱱᱟ ᱱᱮᱣᱛᱟ ᱜᱤᱨᱟᱹ᱾ ᱫᱟᱨᱟᱭ ᱠᱟᱱ ᱤᱝᱨᱮᱡᱤ ᱢᱟᱹᱦᱤᱛ ᱯᱷᱮᱵᱽᱨᱩᱣᱟᱨᱤ 1 ᱟᱨ 2 ᱛᱟᱹᱨᱤᱠᱷ ᱦᱤᱞᱚᱜ ᱯᱚᱱᱰᱤᱛ ᱨᱚᱜᱷᱩᱱᱟᱛᱷ ᱢᱩᱨᱢᱩ ᱟᱥᱳᱥᱤᱭᱮᱥᱚᱱ ᱵᱮᱱᱟᱜᱟᱲᱤᱭᱟᱹ ᱯᱟᱦᱴᱟ ᱠᱷᱚᱱ ᱥᱟᱯᱲᱟᱣ ᱫᱚᱦᱚ ᱟᱠᱟᱱᱟ ᱵᱟᱨ ᱫᱤᱱ ᱵᱟᱠᱷᱨᱟ ᱯᱷᱩᱴᱵᱚᱞ ᱮᱱᱮᱡ, ᱚᱱᱟ ᱥᱟᱶᱛᱮ ᱮᱢᱟᱱ ᱛᱮᱢᱟᱱ ᱠᱷᱮᱞᱚᱸᱰ ᱦᱮᱯᱨᱟᱣ ᱠᱚᱲᱟ ᱠᱩᱲᱤ ᱠᱚ ᱵᱟᱠᱷᱨᱟ᱾ ᱩᱭᱦᱟᱹᱨ ᱫᱚᱦᱚᱭ ᱛᱟᱵᱚᱱ ᱯᱮ ᱥᱟᱱᱟᱢ ᱨᱟᱹᱥᱠᱟᱹ ᱨᱩᱥᱤᱠᱟ ᱵᱚᱭᱦᱟ ᱢᱤᱥᱤ ᱠᱚ, ᱫᱟᱨᱟᱭ ᱠᱟᱱ ᱯᱷᱮᱵᱽᱨᱩᱣᱟᱨᱤ 1 ᱟᱨ 2 ᱛᱟᱹᱨᱤᱠᱷ ᱦᱤᱞᱚᱜ ᱴᱷᱟᱶ ᱫᱚ ᱦᱩᱭᱩᱜ ᱠᱟᱱᱟ ᱮᱴ ᱵᱮᱱᱟᱜᱟᱲᱤᱭᱟᱹ, ᱯᱳᱥᱴ ᱵᱟᱞᱤᱡᱩᱲᱤ, PS ᱜᱷᱚᱲᱟᱵᱟᱱᱫᱟ, ᱰᱤᱥᱴ ᱦᱩᱭᱩᱜ ᱠᱟᱱᱟ ᱤᱥᱴ ᱥᱤᱝᱵᱷᱩᱢ, ᱡᱷᱟᱲᱠᱷᱚᱸᱰ᱾ ᱟᱨ 2 ᱛᱟᱹᱨᱤᱠᱷ ᱢᱚᱝᱜᱚᱞᱵᱟᱨ ᱦᱤᱞᱚᱜ ᱧᱤᱫᱟᱹ ᱟᱸᱜᱟ ᱵᱟᱠᱷᱨᱟᱛᱮ ᱫᱚᱦᱚ ᱟᱠᱟᱱᱟ ᱱᱚᱣᱟ ᱟᱥᱳᱥᱤᱭᱮᱥᱚᱱ ᱯᱟᱦᱴᱟ ᱠᱷᱚᱱ ᱵᱟᱦᱟᱫᱩᱨ ᱥᱚᱨᱮᱱ ᱱᱟᱭᱤᱴ ᱫᱷᱟᱢᱟᱠᱟ᱾ ᱟᱯᱮ ᱠᱚ ᱨᱟᱹᱥᱠᱟᱹ ᱦᱚᱪᱚ ᱵᱟᱠᱷᱨᱟ ᱩᱲᱤᱥᱥᱟ ᱫᱤᱥᱚᱢ ᱠᱷᱚᱱ ᱠᱟᱢᱥᱟᱣ ᱥᱮᱴᱮᱨᱚᱜ ᱠᱟᱱᱟᱭ ᱭᱩᱴᱩᱵᱽ ᱪᱮᱱᱮᱞ BS entertainment ᱨᱤᱱᱤᱡ ᱠᱚᱢᱮᱰᱤ ᱠᱤᱝ ᱵᱟᱦᱟᱫᱩᱨ ᱥᱚᱨᱮᱱ, ᱚᱱᱟ ᱥᱟᱶᱛᱮ ᱟᱡ ᱨᱤᱱ ᱚᱨᱠᱮᱥᱴᱨᱟ ᱴᱤᱢ᱾ ᱚᱱᱟᱛᱮ ᱟᱞᱚᱯᱮ ᱦᱤᱲᱤᱧ ᱛᱟᱵᱚᱱᱟ ᱨᱩᱥᱤᱠᱟ ᱠᱚᱲᱟ ᱠᱩᱲᱤ, ᱟᱭᱳ ᱵᱟᱵᱟ, ᱫᱟᱫᱟ ᱦᱤᱞᱤ, ᱜᱚᱲᱚᱢ ᱦᱟᱲᱟᱢ, ᱜᱚᱲᱚᱢ ᱵᱩᱲᱦᱤ ᱠᱚ᱾ ᱯᱷᱮᱵᱽᱨᱩᱣᱟᱨᱤ 2 ᱛᱟᱹᱨᱤᱠᱷ ᱧᱤᱫᱟᱹ ᱮᱱᱮᱡ ᱥᱮᱨᱮᱧ ᱥᱟᱶᱛᱮ ᱵᱟᱦᱟᱫᱩᱨ ᱥᱚᱨᱮᱱᱟᱜ ᱠᱚᱢᱮᱰᱤ ᱵᱚᱱ ᱧᱮᱞ ᱫᱟᱲᱮᱭᱟᱜᱼᱟ᱾ ᱱᱮᱸᱰᱟ ᱛᱟᱦᱮᱸᱭᱮᱱᱟ ᱫᱟᱨᱟᱭ ᱠᱟᱱ ᱯᱷᱮᱵᱽᱨᱩᱣᱟᱨᱤ 2 ᱛᱟᱹᱨᱤᱠᱷ ᱵᱟᱠᱷᱨᱟ᱾ ᱴᱷᱟᱶ ᱵᱮᱱᱟᱜᱟᱲᱤᱭᱟᱹ, ᱵᱟᱞᱤᱡᱩᱲᱤ, ᱜᱷᱚᱲᱟᱵᱟᱱᱫᱟ, ᱤᱥᱴ ᱥᱤᱝᱵᱷᱩᱢ, ᱡᱷᱟᱲᱠᱷᱚᱸᱰ᱾